ᱡᱚᱦᱟᱨ ᱜᱮ ᱜᱟᱛᱮ ᱠᱚ, ᱛᱟᱨᱟᱥ ᱡᱤᱵᱚᱱ ᱭᱩᱴᱩᱵᱽ ᱪᱮᱱᱮᱞ ᱨᱮ ᱟᱯᱮ ᱠᱚᱣᱟᱜ ᱥᱟᱹᱜᱩᱱ ᱫᱟᱨᱟᱢ ᱢᱮᱱᱟᱜᱼᱟ᱾ ᱛᱮᱦᱮᱧᱟᱜ ᱵᱷᱤᱰᱤᱭᱳ ᱨᱮᱫᱚ ᱵᱚᱱ ᱧᱮᱞᱟ ᱥᱟᱱᱛᱷᱟᱞᱤ ᱜᱨᱟᱢᱟᱨ᱾ ᱵᱷᱤᱰᱤᱭᱳ ᱮᱦᱚᱵ ᱠᱷᱚᱱ ᱢᱩᱪᱟᱹᱫ ᱫᱷᱟᱹᱵᱤᱡ ᱧᱮᱞ ᱛᱟᱵᱚᱱ ᱯᱮ᱾ ᱫᱮᱞᱟ ᱵᱚᱱ ᱛᱚᱵᱮ ᱵᱷᱤᱰᱤᱭᱳ ᱵᱚᱱ ᱮᱦᱚᱵ ᱞᱮᱜᱮ᱾ ᱠᱩᱠᱞᱤ, ᱚᱞ ᱫᱚ ᱟᱵᱚᱣᱟᱜ ᱪᱮᱫ ᱠᱟᱱᱟ? ᱛᱮᱞᱟ, ᱚᱞ ᱫᱚ ᱟᱵᱚᱣᱟᱜ ᱪᱤᱱᱦᱟᱹ ᱠᱟᱱᱟ᱾ ᱚᱞ ᱫᱚ ᱟᱵᱚᱣᱟᱜ ᱫᱟᱲᱮ ᱠᱟᱱᱟ᱾ ᱚᱞ ᱫᱚ ᱟᱵᱚᱣᱟᱜ ᱡᱚᱜᱟᱣᱟᱜ ᱠᱟᱱᱟ᱾ ᱚᱞ ᱫᱚ ᱟᱵᱚᱣᱟᱜ ᱜᱮᱭᱟᱱ ᱵᱟᱹᱛᱤ ᱠᱟᱱᱟ᱾ ᱚᱞ ᱫᱚ ᱟᱵᱚᱣᱟᱜ ᱪᱤᱱᱦᱟᱹ ᱠᱟᱱᱟ᱾ ᱫᱷᱟᱹᱨᱛᱤ ᱟᱨ ᱟᱯᱟᱱ ᱟᱹᱯᱤᱱ ᱥᱟᱶᱛᱟ ᱥᱮ ᱟᱯᱟᱱ ᱟᱹᱯᱤᱱ ᱫᱷᱚᱨᱚᱢ ᱪᱤᱱᱦᱟᱹ ᱮᱢ ᱞᱟᱹᱜᱤᱫ ᱛᱮ ᱟᱹᱰᱤ ᱞᱮᱠᱟᱱ ᱪᱤᱱᱦᱟᱹ ᱠᱚ ᱫᱚᱦᱚ ᱟᱠᱟᱫᱟ᱾ ᱚᱱᱠᱟ ᱜᱮ ᱟᱵᱚ ᱥᱟᱱᱛᱟᱲ ᱡᱟᱹᱛᱤ ᱨᱮᱱᱟᱜ ᱦᱚᱸ ᱮᱴᱟᱜ ᱮᱴᱟᱜ ᱪᱤᱱᱦᱟᱹ ᱥᱟᱶᱛᱮ ᱚᱞ ᱛᱟᱵᱚᱱ ᱢᱤᱫ ᱪᱤᱱᱦᱟᱹ ᱠᱟᱱᱟ᱾ ᱚᱞ ᱫᱚ ᱟᱵᱚᱣᱟᱜ ᱫᱟᱲᱮ ᱠᱟᱱᱟ᱾ ᱥᱟᱱᱟᱢ ᱥᱟᱶᱛᱟ ᱨᱮᱱ ᱦᱚᱲ ᱜᱮ ᱥᱟᱥᱚᱱᱚᱜ ᱰᱟᱦᱟᱨ ᱛᱮᱠᱚ ᱥᱮᱱᱚᱜ ᱠᱟᱱᱟ᱾ ᱮᱠᱟᱞᱛᱮ ᱥᱟᱶᱛᱟ ᱨᱮᱱᱟᱜ ᱩᱛᱱᱟᱹᱣ ᱫᱟᱲᱮ ᱚᱞ ᱠᱟᱱᱟ, ᱢᱮᱱᱠᱷᱟᱱ ᱚᱞ ᱵᱟᱝᱠᱷᱟᱱ ᱥᱟᱶᱛᱟ ᱫᱚ ᱵᱟᱝ ᱩᱛᱱᱟᱹᱣ ᱨᱟᱠᱟᱵᱚᱜᱼᱟ᱾ ᱚᱱᱟ ᱞᱮᱠᱟᱛᱮ ᱚᱞ ᱦᱚᱸ ᱢᱤᱫ ᱢᱟᱨᱟᱝ ᱫᱟᱲᱮ ᱠᱟᱱᱟ᱾ ᱚᱞ ᱫᱚ ᱟᱵᱚᱣᱟᱜ ᱡᱚᱜᱟᱣᱟᱜ ᱠᱟᱱᱟ᱾ ᱴᱟᱠᱟ ᱠᱟᱹᱣᱰᱤ, ᱦᱩᱲᱩ ᱪᱟᱣᱞᱮ ᱮᱢᱟᱱ ᱛᱮᱭᱟᱜ ᱵᱚᱱ ᱡᱚᱜᱟᱣ ᱫᱚᱦᱚᱭᱟ ᱟᱹᱰᱤ ᱞᱮᱠᱟᱱ ᱡᱚᱜᱟᱣᱟᱱ ᱴᱷᱟᱶ ᱨᱮ᱾ ᱮᱱᱠᱷᱟᱱ ᱟᱵᱚᱣᱟᱜ ᱟᱜᱟᱢ ᱱᱟᱜᱟᱢ ᱥᱮ ᱥᱟᱶᱛᱟ ᱨᱮᱭᱟᱜ ᱟᱹᱨᱤᱪᱟᱹᱞᱤ, ᱞᱟᱹᱭ ᱞᱟᱠᱪᱟᱨ, ᱫᱷᱚᱨᱚᱢ ᱠᱚᱨᱚᱢ ᱟᱨ ᱵᱟᱠᱷᱮᱬ ᱵᱤᱱᱛᱤ ᱫᱚᱵᱚᱱ ᱡᱚᱜᱟᱣ ᱫᱚᱦᱚ ᱠᱮᱭᱟ᱾ ᱚᱞ ᱦᱚᱸ ᱚᱱᱟ ᱞᱮᱠᱟᱛᱮ ᱟᱵᱚᱣᱟᱜ ᱡᱚᱜᱟᱣᱟᱜ ᱠᱟᱱᱟ᱾ ᱚᱞ ᱫᱚ ᱟᱵᱚᱣᱟᱜ ᱜᱮᱭᱟᱱ ᱵᱟᱹᱛᱤ ᱠᱟᱱᱟ᱾ ᱧᱩᱛ ᱢᱟᱨᱥᱟᱞ ᱞᱟᱹᱜᱤᱫ ᱛᱮ ᱡᱮᱢᱚᱱ ᱵᱟᱹᱛᱤ ᱞᱟᱹᱠᱛᱤᱜ ᱠᱟᱱᱟ, ᱚᱱᱠᱟ ᱜᱮ ᱧᱩᱛ ᱟᱠᱟᱱ ᱥᱟᱱᱛᱷᱟᱞ ᱡᱟᱹᱛᱤ ᱵᱮᱨᱮᱫ ᱢᱟᱨᱥᱟᱞ ᱞᱟᱹᱜᱤᱫ, ᱡᱩᱞᱩᱜ ᱟᱨᱥᱟᱞ ᱜᱮᱭᱟᱱᱚᱜ ᱞᱟᱹᱜᱤᱫ ᱢᱟᱨᱥᱟᱞ ᱵᱟᱹᱛᱤ᱾ ᱡᱮᱞᱮᱠᱟ ᱯᱚᱱᱰᱤᱛ ᱨᱚᱜᱷᱩᱱᱟᱛᱷ ᱢᱩᱨᱢᱩᱭ ᱞᱟᱹᱭ ᱟᱠᱟᱫᱟ, ᱡᱟᱦᱟᱸ ᱡᱟᱹᱛᱤ ᱨᱮᱱᱟᱝ ᱚᱞ ᱵᱟᱹᱱᱩᱜ ᱟᱱᱟᱝ, ᱚᱱᱟ ᱡᱟᱹᱛᱤ ᱨᱮᱱᱟᱝ ᱟᱨᱥᱟᱞ ᱵᱟᱹᱱᱩᱜᱼᱟ᱾ ᱚᱱᱟ ᱞᱮᱠᱟᱛᱮ ᱟᱵᱚᱣᱟᱜ ᱚᱞ ᱫᱚ ᱜᱮᱭᱟᱱ ᱢᱮᱱᱟᱜᱼᱟ᱾